ᱱᱩᱱᱟᱹᱜ ᱧᱤᱫᱟᱹ ᱱᱚᱰᱮ ᱪᱮᱫ ᱮᱢ ᱪᱤᱠᱟᱹᱭᱮᱫᱼᱟ? ᱢᱚᱫᱷᱩ, ᱤᱧᱟᱹᱜ ᱠᱟᱛᱷᱟ ᱨᱮᱱᱟᱜ ᱛᱮᱞᱟ ᱤᱢᱟᱹᱧ ᱢᱮ᱾ ᱵᱤᱧ᱾ ᱵᱤᱧ? ᱚᱠᱟᱨᱮ ᱵᱤᱧ? ᱱᱚᱰᱮ ᱜᱤᱧ ᱧᱮᱞ ᱟᱠᱟᱫᱮᱭᱟ᱾ ᱩᱠᱩᱨᱤᱡ ᱪᱤᱞᱤ ᱵᱤᱧ? ᱢᱚᱫᱷᱩ᱾ ᱚᱠᱟᱭᱮᱱᱟᱭ? ᱢᱚᱫᱷᱩ, ᱪᱮᱫ ᱮᱢ ᱪᱤᱠᱟᱹ ᱠᱟᱱᱟ? ᱢᱚᱫᱷᱩ, ᱢᱚᱫᱷᱩ, ᱯᱞᱤᱡ ᱤᱧᱟᱹᱜ ᱱᱩᱱ ᱢᱟᱨᱟᱝ᱾ ᱢᱚᱫᱷᱩ, ᱢᱚᱫᱷᱩ, ᱯᱞᱤᱡ ᱤᱧᱟᱹᱜ ᱠᱟᱛᱷᱟ ᱟᱸᱡᱚᱢ ᱢᱮ᱾ ᱢᱚᱫᱷᱩ, ᱢᱚᱫᱷᱩ, ᱪᱮᱫ ᱮᱢ ᱪᱤᱠᱟᱹ ᱠᱟᱱᱟ? ᱢᱚᱫᱷᱩ᱾ ᱢᱚᱫᱷᱩ, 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 ᱤᱧᱟᱹᱜ ᱠᱟᱛᱷᱟ ᱟᱸᱡᱚᱢ ᱢᱮ, ᱤᱧᱟᱹᱜ ᱠᱟᱛᱷᱟ ᱟᱸᱡᱚᱢ ᱞᱮᱢ᱾ ᱢᱚᱫᱷᱩ, ᱢᱚᱫᱷᱩ᱾ ᱢᱚᱫᱷᱩ, ᱟᱢ ᱥᱚᱨᱤ ᱢᱚᱫᱷᱩ᱾ ᱢᱚᱫᱷᱩ, ᱵᱟᱝ, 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 ᱵᱟᱝ ᱢᱚᱫᱷᱩ, ᱵᱟᱝ᱾ ᱢᱚᱫᱷᱩ, ᱟᱢ ᱥᱚᱨᱤ᱾ ᱱᱚᱜᱼᱚᱭ ᱥᱟᱵ ᱵᱤᱱ᱾ ᱵᱤᱨ ᱠᱷᱚᱱ ᱨᱩᱣᱟᱹᱲ ᱛᱟᱭᱚᱢ ᱢᱚᱫᱷᱩᱣᱟᱜ ᱦᱚᱲᱢᱚ ᱡᱟᱹᱱᱤᱡ ᱵᱟᱹᱲᱤᱡ ᱟᱠᱟᱱ ᱛᱟᱭᱟ᱾ ᱟᱡ ᱟᱭᱳᱣᱟᱜ ᱢᱮᱫ ᱨᱮᱦᱚᱸ ᱡᱟᱹᱯᱤᱫ ᱜᱮ ᱵᱟᱹᱱᱩᱜ ᱟᱱᱟ᱾ ᱚᱱᱟ ᱠᱷᱟᱹᱛᱤᱨ ᱵᱚᱸᱜᱟ ᱴᱷᱮᱱᱮ ᱢᱟᱹᱱᱥᱤᱠ ᱟᱠᱟᱫᱼᱟ, ᱞᱚᱜᱚᱱᱮ ᱵᱩᱜᱤᱜ ᱢᱟ᱾ ᱢᱚᱫᱷᱩ ᱟᱹᱞᱤᱧᱤᱡ ᱢᱤᱫᱴᱟᱝ ᱵᱚᱞᱤ ᱠᱩᱲᱤ ᱜᱤᱫᱽᱨᱟᱹ᱾ ᱪᱤᱠᱟᱹᱭᱮᱱᱟ? ᱪᱤᱠᱟᱹᱭᱮᱱᱟ? ᱵᱟᱵᱟ! ᱪᱚᱞᱚ ᱥᱮ, ᱪᱚᱞᱚ ᱥᱮ, ᱪᱚᱞᱚ ᱥᱮ᱾ ᱦᱮᱸ? ᱢᱚᱫᱷᱩ? ᱪᱤᱠᱟᱹᱭᱮᱱᱟᱢ ᱭᱳ? ᱢᱚᱫᱷᱩ? ᱪᱮᱫ ᱪᱤᱠᱟᱹ ᱟᱠᱟᱱᱟ? ᱪᱮᱫ ᱮᱢ ᱪᱤᱠᱟᱹᱭᱮᱱᱟ? ᱪᱤᱠᱟᱹᱭᱮᱱᱟᱢ ᱭᱳ? ᱚᱸᱰᱮ ᱵᱤᱧ ᱢᱮᱱᱟᱭᱟ᱾ ᱚᱸᱰᱮ, ᱵᱤᱧ? ᱚᱸᱰᱮ ᱵᱤᱧ ᱢᱮᱱᱟᱭᱟ᱾ ᱚᱠᱟᱨᱮ? ᱚᱸᱰᱮᱧ ᱧᱮᱞ ᱟᱠᱟᱫᱮᱭᱟ᱾ ᱵᱤᱧ᱾ ᱱᱚᱣᱟ ᱚᱲᱟᱜ ᱵᱷᱤᱛᱤᱨ ᱫᱚ ᱪᱤᱞᱤ ᱵᱤᱧ ᱠᱚ ᱧᱮᱞ ᱧᱟᱢᱮᱫ ᱠᱚᱣᱟ ᱭᱳ? ᱚᱸᱰᱮ ᱵᱤᱧ ᱢᱮᱱᱟᱭᱟ᱾ ᱦᱮᱸ? ᱩᱱᱤ᱾ ᱚᱱᱟ ᱢᱟ ᱛᱟᱨ ᱠᱟᱱᱟ ᱭᱳ᱾ ᱵᱤᱧ, ᱚᱸᱰᱮᱧ ᱧᱮᱞ ᱟᱠᱟᱫᱮᱭᱟ᱾ ᱚᱸᱰᱮ ᱢᱮᱱᱟᱭᱟ᱾ ᱩᱱᱤ, ᱩᱱᱤ᱾ ᱵᱤᱴᱤ ᱢᱚᱫᱷᱩ, ᱟᱢ ᱫᱚ ᱢᱮᱫ ᱜᱮ ᱵᱷᱮᱣᱱᱟ ᱟᱠᱟᱱ ᱛᱟᱢᱟ᱾ ᱚᱱᱟ ᱢᱟ ᱛᱟᱨ ᱠᱟᱱ ᱫᱚ ᱭᱳ᱾ ᱚᱠᱟᱭᱮᱱᱟᱭ? ᱮᱠᱞᱟ ᱱᱚᱝᱠᱟᱢ ᱫᱩᱲᱩᱵ ᱛᱷᱤᱨ ᱞᱮᱱᱠᱷᱟᱱ ᱦᱟᱱᱟ ᱱᱟᱣᱟᱢ ᱟᱹᱵᱤ ᱵᱷᱟᱹᱵᱤᱭᱟ᱾ ᱫᱮᱞᱟ ᱞᱟᱛᱟᱨ ᱛᱮ᱾ ᱫᱮᱞᱟ ᱭᱳ, ᱫᱮᱞᱟ᱾ ᱵᱟᱹᱭ ᱵᱟᱹᱭ ᱛᱮ᱾ ᱫᱮᱞᱟ ᱭᱳ, ᱫᱮᱞᱟ᱾ ᱵᱟᱹᱭ ᱵᱟᱹᱭ ᱛᱮ᱾ ᱫᱮᱞᱟ, ᱤᱧ ᱫᱮᱞᱟ᱾ ᱵᱤᱧᱤᱧ ᱧᱮᱞ ᱟᱠᱟᱫᱮᱭᱟ ᱵᱟᱵᱟ᱾ ᱵᱤᱧ ᱴᱤᱧ ᱠᱚᱫᱚ ᱪᱤᱞᱤ ᱦᱚᱸ ᱵᱟᱹᱱᱩᱜ ᱠᱚᱣᱟ᱾ ᱟᱢ ᱫᱚ ᱠᱷᱟᱹᱞᱤᱢ ᱵᱷᱮᱣᱱᱟ ᱟᱠᱟᱱᱟ᱾ ᱮᱭ, ᱪᱮᱫ ᱮᱢ ᱪᱤᱠᱟᱹ ᱠᱟᱱᱟ ᱟᱢ? ᱪᱚᱞᱚ, ᱪᱚᱞᱚ ᱥᱮ᱾ ᱪᱚ, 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 ᱪᱚ᱾ ᱪᱚᱞᱚ᱾ ᱫᱩᱲᱩᱵ ᱢᱮ᱾ ᱫᱩᱲᱩᱵ ᱢᱮ ᱭᱳ᱾ ᱫᱩᱲᱩᱵ ᱜᱚᱫᱚᱜ ᱢᱮ᱾ ᱢᱟ᱾ ᱵᱮᱥ ᱜᱤᱫᱽᱨᱟᱹ᱾ ᱟᱞᱮ ᱢᱮᱱᱟᱜ ᱞᱮᱭᱟ ᱛᱚ᱾ ᱵᱚᱠᱟ, ᱫᱮ, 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 ᱞᱚᱜᱚᱱ, ᱞᱚᱜᱚᱱ ᱡᱚᱢᱟᱜ ᱟᱹᱲᱛᱤ ᱢᱮ ᱫᱮ᱾ ᱢᱚᱫᱷᱩ ᱢᱟᱹᱭ ᱪᱟᱣᱢᱤᱱ ᱠᱷᱩᱵ ᱮ ᱠᱩᱥᱤᱭᱟᱜᱼᱟ, ᱚᱱᱟᱛᱤᱧ ᱵᱮᱱᱟᱣ ᱟᱠᱟᱜᱼᱟ᱾ ᱠᱟᱛᱷᱟ ᱟᱞᱚᱢ ᱨᱚᱲᱟ ᱛᱚ, ᱟᱹᱲᱛᱤ ᱦᱚᱫ ᱢᱮ ᱞᱚᱜᱚᱱ᱾ ᱚᱪᱚᱜ ᱢᱮ, ᱚᱪᱚᱜ ᱢᱮ, ᱵᱤᱧ, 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 ᱚᱪᱚᱜ ᱢᱮ, ᱚᱪᱚᱜ ᱢᱮ, ᱵᱤᱧ, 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 ᱵᱤᱧ᱾ ᱢᱚᱫᱷᱩ, ᱢᱚᱫᱷᱩ, ᱵᱤᱧ᱾ ᱪᱤᱠᱟᱹ ᱟᱠᱟᱱᱟ? ᱵᱤᱴᱤ, ᱢᱚᱫᱷᱩ᱾ ᱢᱚᱫᱷᱩ, ᱪᱮᱫ ᱮᱢ ᱪᱤᱠᱟᱹ ᱠᱟᱱᱟ, ᱢᱚᱫᱷᱩ? ᱪᱮᱫ ᱪᱤᱠᱟᱹ ᱟᱠᱟᱱᱟ ᱭᱳ? ᱪᱮᱫᱟᱜ ᱮᱢ ᱱᱚᱝᱠᱟᱜ ᱠᱟᱱᱟ? ᱦᱮᱸ? ᱟᱹᱰᱤ ᱟᱢᱫᱟ ᱵᱤᱧ ᱢᱮᱱᱟᱜ ᱠᱚᱣᱟ᱾ ᱵᱤᱧ, ᱟᱹᱰᱤ ᱜᱟᱱ᱾ ᱪᱤᱠᱟᱹᱭᱮᱱᱟᱢ ᱵᱤᱴᱤ? ᱟᱹᱰᱤ ᱜᱟᱱ ᱵᱤᱧ᱾ ᱪᱤᱠᱟᱹᱭᱮᱱᱟᱢ ᱭᱳ? ᱟᱝᱠᱮᱞ, ᱟᱹᱵᱤᱱ ᱫᱚ ᱟᱞᱚᱵᱤᱱ ᱵᱷᱟᱵᱽᱱᱟᱜᱼᱟ᱾ ᱪᱤᱠᱟᱹᱭᱮᱱ ᱛᱤᱧᱟ? ᱢᱚᱫᱷᱩ ᱫᱚ ᱪᱮᱫ ᱦᱚᱸ ᱵᱟᱭ ᱪᱤᱠᱟᱹᱜᱼᱟ᱾ ᱪᱤᱠᱟᱹᱭᱮᱱ ᱛᱤᱧᱟ ᱤᱧ ᱜᱤᱫᱽᱨᱟᱹ? Relax, relax, relax. ᱫᱩᱲᱩᱵ ᱯᱮ, ᱫᱩᱲᱩᱵ ᱯᱮ, ᱫᱩᱲᱩᱵ ᱯᱮ᱾ ᱰᱟᱠᱛᱟᱨ ᱵᱟᱹᱵᱩ, ᱦᱚᱯᱚᱱ ᱮᱨᱟᱧ ᱪᱤᱠᱟᱹ ᱟᱠᱟᱱᱟ? ᱵᱷᱟᱵᱽᱱᱟ ᱨᱮᱱᱟᱜ ᱫᱚ ᱪᱮᱫ ᱦᱚᱸ ᱵᱟᱹᱱᱩᱜ ᱟᱱᱟᱝ᱾ She is a perfectly all right. ᱟᱥᱚᱞᱮ ᱟᱹᱵᱤᱱᱤᱡ ᱠᱩᱲᱤ ᱜᱤᱫᱽᱨᱟᱹ ᱫᱚ ᱰᱟᱭᱞᱚᱜᱥ ᱮ ᱧᱟᱢ ᱟᱠᱟᱫᱮᱭᱟ᱾ ᱚᱱᱟ ᱫᱚ ᱪᱮᱫ ᱦᱚᱸ ᱵᱟᱝ, ᱩᱱᱤ ᱫᱚᱭ ᱵᱷᱮᱣᱱᱟ ᱟᱠᱟᱱᱟ, ᱢᱟᱱᱮ ᱢᱚᱱᱮ ᱨᱮᱱᱟᱜ ᱦᱤᱫᱤᱡ᱾ ᱡᱟᱦᱟᱱᱟᱜ ᱩᱯᱟᱹᱭ ᱢᱮᱱᱟᱜᱼᱟ ᱰᱟᱠᱛᱟᱨ ᱵᱟᱹᱵᱩ? ᱦᱩᱸ, ᱱᱟᱦᱟᱜ ᱢᱮᱱᱟᱜᱼᱟ᱾ ᱩᱱᱤᱭᱟᱜ ᱢᱚᱱᱮ ᱨᱮ ᱵᱤᱧ ᱵᱚᱛᱚᱨ ᱵᱚᱞᱚ ᱟᱠᱟᱱᱟ, ᱚᱱᱟ ᱫᱚ ᱦᱤᱲᱤᱧ ᱦᱚᱪᱚ ᱦᱩᱭᱩᱜᱼᱟ ᱥᱟᱭᱠᱳ ᱴᱨᱤᱴᱢᱮᱱᱴ ᱛᱟᱞᱟᱛᱮ᱾ ᱵᱮᱥ, ᱟᱫᱚ ᱪᱮᱫ ᱦᱚᱸ ᱵᱟᱝ᱾ ᱱᱤᱛᱚᱜ ᱫᱚ ᱟᱹᱞᱤᱧ ᱪᱮᱫ ᱞᱤᱧ ᱪᱤᱠᱟᱹᱭᱟ? ᱪᱮᱫ ᱟᱨ ᱵᱤᱱ ᱪᱤᱠᱟᱹᱭᱟ? ᱛᱤᱱᱟᱹᱜ ᱩᱥᱟᱹᱨᱟ ᱵᱤᱱ ᱫᱟᱲᱮᱭᱟᱜᱼᱟ ᱠᱩᱲᱤ ᱜᱤᱫᱽᱨᱟᱹ ᱜᱚᱝ ᱠᱟᱭ ᱵᱤᱱ, ᱤᱱᱟᱹ ᱠᱷᱟᱡ ᱜᱮ ᱡᱚᱛᱚ ᱱᱟᱯᱟᱭᱚᱜᱼᱟ᱾ ᱛᱤᱨᱮ ᱟᱫᱚ ᱯᱮ ᱮᱛᱚᱦᱚᱵᱟ? ᱵᱟᱵᱲᱮ ᱜᱚᱢᱠᱮ, ᱞᱚᱜᱚᱱ ᱦᱚᱫᱚᱜ ᱵᱤᱱ, ᱜᱚᱱᱚᱝ ᱠᱚᱫᱚ ᱵᱟᱝ ᱞᱟᱜᱟᱜᱼᱟ ᱥᱮ ᱪᱮᱫ? ᱞᱟᱜᱟᱜᱼᱟ, ᱡᱚᱛᱚᱣᱟᱜ ᱜᱮ ᱞᱟᱜᱟᱜᱼᱟ᱾ ᱯᱟᱹᱧᱡᱤ ᱧᱮᱞ ᱠᱟᱛᱮ ᱱᱚᱣᱟ ᱜᱮ ᱵᱟᱲᱟᱭᱚᱜ ᱠᱟᱱᱟ, 10 ᱴᱟᱲᱟᱝ ᱵᱷᱤᱛᱤᱨ ᱨᱮ ᱥᱟᱹᱜᱩᱱ ᱠᱟᱹᱢᱤ ᱫᱚ ᱪᱷᱤᱲᱟᱹᱣ ᱠᱟᱜ ᱦᱩᱭᱩᱜᱼᱟ᱾ ᱱᱚᱣᱟ ᱜᱤᱧ ᱵᱟᱲᱟᱭ ᱦᱚᱪᱚ ᱠᱮᱫ ᱯᱮᱭᱟ᱾ ᱯᱨᱚᱵᱤᱱ? ᱪᱮᱫ ᱭᱳ? ᱢᱚᱫᱷᱩ ᱫᱚᱭ ᱪᱤᱠᱟᱹ ᱟᱠᱟᱱᱟ? ᱢᱮᱫᱦᱟ ᱠᱚ ᱜᱚᱥᱚ ᱜᱚᱥᱚ ᱧᱮᱞᱚᱜ ᱠᱟᱱ ᱛᱟᱭᱟ᱾ ᱛᱮᱦᱮᱧ ᱱᱚᱝᱠᱟᱱ ᱨᱟᱹᱥᱠᱟᱹ ᱵᱮᱲᱟ ᱨᱮ ᱜᱚᱥᱚ ᱢᱚᱥᱚ ᱛᱟᱦᱮᱱ ᱫᱚ ᱮᱠᱟᱞ ᱵᱟᱝ ᱵᱩᱜᱤᱭᱟ᱾ ᱚᱠᱛᱚ ᱦᱩᱭ ᱟᱠᱟᱱᱟ᱾ ᱟᱫᱚ ᱵᱟᱝ ᱵᱤᱞᱚᱢ ᱠᱟᱛᱮ ᱪᱚᱞᱚ ᱩᱥᱟᱹᱨᱟ ᱥᱟᱹᱜᱩᱱ ᱠᱟᱹᱢᱤ ᱵᱚᱱ ᱪᱷᱤᱲᱟᱹᱣ ᱞᱮᱜᱮ᱾ ᱪᱚ, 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 ᱥᱟᱹᱜᱩᱱ ᱠᱟᱹᱢᱤ ᱵᱤᱞᱚᱢ ᱠᱟᱛᱮ ᱞᱟᱵᱷ ᱵᱟᱹᱱᱩᱜ᱾ ᱛᱤᱱ ᱯᱚᱨᱮ ᱪᱮᱫ ᱠᱚ ᱦᱩᱭᱩᱜᱼᱟ ᱚᱠᱚᱭ ᱵᱟᱲᱟᱭ? ᱱᱚᱜᱼᱚᱭ ᱱᱚᱣᱟ ᱥᱟᱵ ᱵᱤᱱ, ᱱᱮ, ᱱᱮ, ᱱᱮ᱾ ᱟᱞᱚᱢ ᱵᱚᱛᱚᱨᱚᱜᱼᱟ, ᱢᱚᱫᱷᱩ, ᱵᱤᱴᱤ᱾ ᱵᱟᱵᱟ, ᱟᱞᱚᱢ ᱵᱚᱛᱚᱨᱚᱜᱼᱟ᱾ ᱵᱤᱧ, ᱤᱧ ᱛᱟᱭᱚᱢ ᱨᱮ ᱞᱟᱜᱟᱣ ᱢᱟᱹᱫᱽᱞᱤ ᱛᱤᱱ ᱵᱷᱳᱨ ᱟᱢ ᱥᱟᱶ ᱢᱮᱱᱟᱜᱼᱟ, ᱵᱤᱧ ᱵᱟᱭ ᱥᱚᱜᱟᱜ ᱫᱟᱲᱮᱭᱟᱢᱟ᱾ ᱟᱢ ᱫᱚ ᱟᱞᱚᱢ ᱵᱚᱛᱚᱨᱚᱜᱼᱟ᱾ ᱟᱪᱪᱷᱟ, ᱵᱤᱧ ᱢᱟ ᱦᱮᱡ ᱮᱱ ᱜᱮᱭᱟ ᱥᱟᱹᱨᱤᱜᱮ, ᱢᱮᱱᱠᱷᱟᱱ ᱚᱠᱚᱭ ᱦᱚᱸᱛᱚ ᱵᱟᱭ ᱥᱚᱜᱟᱜ ᱞᱮᱫ ᱠᱚᱣᱟ᱾ ᱱᱚᱣᱟ ᱵᱟᱯᱞᱟ ᱵᱷᱟᱸᱜᱚᱲ ᱦᱮᱡ ᱞᱮᱱᱟ᱾ ᱟᱪᱪᱷᱟ, ᱱᱚᱝᱠᱟᱱ ᱠᱟᱛᱷᱟ? ᱱᱤᱛ ᱮᱱᱟᱝ ᱤᱧ ᱵᱩᱡᱷᱟᱹᱣ ᱛᱤᱭᱳᱜᱮᱜᱼᱟ᱾ ᱯᱨᱚᱵᱤᱱ, ᱟᱵᱚ ᱫᱚᱵᱚ ᱦᱩᱭᱩᱜ ᱠᱟᱱᱟ ᱢᱩᱨᱢᱩ ᱴᱷᱟᱹᱠᱩᱨ᱾ ᱟᱨ ᱱᱩᱭ ᱠᱩᱲᱤ ᱜᱤᱫᱽᱨᱟᱹ ᱛᱮᱦᱮᱧ ᱵᱤᱧ ᱵᱚᱸᱜᱟ ᱤᱫᱤ ᱠᱟᱛᱮ ᱨᱤᱥᱟᱨᱪ ᱮᱜᱼᱟᱭ᱾ ᱱᱚᱣᱟ ᱵᱟᱯᱞᱟ ᱵᱟᱝ ᱦᱩᱭ ᱫᱟᱲᱮᱭᱟᱜᱼᱟ᱾ ᱛᱤᱱᱟᱹᱜ ᱫᱷᱟᱣ ᱤᱧ ᱢᱟᱱᱟ ᱵᱟᱨᱚᱱ ᱟᱠᱟᱫ ᱢᱮᱭᱟ? ᱱᱚᱝᱠᱟᱱ ᱠᱩᱲᱤ ᱜᱤᱫᱽᱨᱟᱹ ᱤᱧ ᱚᱦᱚᱧ ᱠᱤᱢᱤᱱ ᱠᱮᱭᱟ᱾ ᱢᱟᱱᱟ ᱵᱟᱨᱚᱱᱟᱜ ᱜᱮ ᱵᱟᱢ ᱟᱸᱡᱚᱢ᱾ ᱱᱤᱛᱚᱜ ᱟᱢ ᱢᱟ ᱵᱩᱡᱷᱟᱹᱣ ᱢᱮ᱾ ᱱᱩᱱᱟᱹᱜ ᱫᱤᱥᱚᱢ ᱦᱚᱲ ᱥᱟᱢᱟᱝ ᱨᱮ ᱟᱹᱵᱤᱱᱤᱡ ᱠᱩᱲᱤ ᱜᱤᱫᱽᱨᱟᱹ ᱵᱤᱧ ᱴᱷᱮᱱ ᱥᱚᱜᱟᱜ ᱦᱚᱪᱚᱜ ᱠᱟᱱ ᱛᱟᱦᱮᱸᱫ᱾ ᱱᱩᱭ ᱵᱤᱧ ᱦᱚᱯᱚᱱ ᱟᱢᱤᱡ ᱵᱟᱹᱭᱨᱤ ᱠᱟᱱᱟᱭ᱾ ᱱᱩᱭ ᱠᱩᱲᱤ ᱜᱤᱫᱽᱨᱟᱹ ᱟᱹᱞᱤᱧ ᱚᱲᱟᱜ ᱨᱮ ᱠᱤᱢᱤᱱ ᱛᱤᱥ ᱦᱚᱸ ᱵᱟᱭ ᱦᱩᱭ ᱫᱟᱲᱮᱭᱟᱜᱼᱟ᱾ ᱛᱤᱥ ᱦᱚᱸ ᱵᱟᱝᱟ᱾ ᱢᱚᱴᱷᱮ ᱵᱟᱝᱟ᱾ ᱢᱩᱨᱢᱩ ᱜᱚᱢᱠᱮ᱾ ᱵᱩᱜᱤᱭᱮᱱᱟ᱾ ᱵᱟᱯᱞᱟᱜ ᱞᱟᱦᱟ ᱨᱮᱜᱮ ᱡᱚᱛᱚ ᱵᱟᱲᱟᱭ ᱧᱟᱢ ᱮᱱᱟ᱾ ᱪᱷᱤ, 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 ᱪᱷᱤ᱾ ᱪᱚᱞᱚ ᱱᱚᱰᱮ ᱠᱷᱚᱱ᱾ ᱟᱸᱡᱚᱢ ᱵᱤᱱ, ᱫᱟᱭᱟ ᱠᱟᱛᱮ ᱚᱱᱠᱟᱱ ᱠᱟᱛᱷᱟ ᱫᱚ ᱟᱞᱚᱵᱤᱱ ᱢᱮᱱᱟ᱾ ᱵᱟᱯᱞᱟ ᱵᱷᱟᱸᱜᱚᱲ ᱠᱟᱛᱮ ᱟᱯᱮ ᱫᱚ ᱪᱤᱠᱟᱹ ᱛᱮᱯᱮ ᱪᱟᱞᱟᱜᱼᱟ? ᱟᱫᱚ ᱪᱮᱫ ᱱᱚᱰᱮ ᱞᱮ ᱚᱵᱟᱜ ᱠᱚᱜᱼᱟ? ᱩᱱᱤ ᱵᱤᱧ ᱴᱷᱮᱱ ᱞᱮ ᱥᱚᱜᱟᱜ ᱦᱚᱪᱚᱜᱼᱟ? ᱵᱟᱵᱟ, ᱱᱚᱣᱟ ᱫᱚ ᱟᱢ ᱪᱮᱫ ᱮᱢ ᱞᱟᱹᱭᱮᱜᱼᱟ? ᱯᱨᱚᱵᱤᱱ, ᱱᱩᱭ ᱠᱩᱲᱤ ᱜᱤᱫᱽᱨᱟᱹ ᱡᱩᱫᱤ ᱟᱵᱚ ᱚᱲᱟᱜ ᱨᱤᱱ ᱠᱤᱢᱤᱱᱮ ᱦᱩᱭᱩᱜᱼᱟ, ᱟᱵᱚ ᱚᱲᱟᱜ ᱦᱚᱸ ᱪᱟᱵᱟ ᱩᱛᱟᱹᱨᱚᱜᱼᱟ᱾ ᱚᱱᱟᱛᱤᱧ ᱢᱮᱛᱟᱢ ᱠᱟᱱᱟ, ᱪᱚᱞᱚ ᱱᱚᱰᱮ ᱠᱷᱚᱱᱟᱜ᱾ ᱱᱚᱝᱠᱟᱱ ᱚᱠᱛᱚ ᱨᱮ ᱢᱚᱫᱷᱩ ᱵᱟᱹᱜᱤ ᱠᱟᱛᱮ ᱤᱧ ᱫᱚ ᱵᱟᱹᱧ ᱥᱮᱱ ᱫᱟᱲᱮᱭᱟᱜᱼᱟ᱾ ᱱᱚᱣᱟ ᱜᱮᱛᱟᱢ ᱟᱢᱟᱜ ᱢᱩᱪᱟᱹᱫ ᱠᱟᱛᱷᱟ? ᱦᱳᱭ ᱵᱟᱵᱟ, ᱢᱚᱫᱷᱩ ᱵᱟᱹᱜᱤ ᱠᱟᱛᱮ ᱤᱧ ᱫᱚ ᱵᱟᱹᱧ ᱥᱮᱱ ᱫᱟᱲᱮᱭᱟᱜ ᱜᱮᱭᱟ᱾ ᱛᱚᱵᱮ ᱤᱧᱟᱹᱜ ᱦᱚᱸ ᱢᱤᱫᱴᱮᱱ ᱠᱟᱛᱷᱟ ᱟᱸᱡᱚᱢ ᱫᱚᱦᱚ ᱠᱟᱜ ᱢᱮ᱾ ᱤᱧ ᱵᱟᱧᱪᱟᱣ ᱛᱟᱦᱮᱱ ᱫᱷᱟᱹᱵᱤᱡ ᱫᱚ ᱱᱩᱭ ᱠᱩᱲᱤ ᱜᱤᱫᱽᱨᱟᱹ ᱤᱧᱟᱹᱜ ᱚᱲᱟᱜ ᱫᱩᱣᱟᱹᱨ ᱛᱤᱥ ᱦᱚᱸ ᱵᱟᱹᱧ ᱞᱮᱵᱮᱫ ᱦᱚᱪᱚᱣᱟᱭᱟ᱾ ᱱᱚᱣᱟ ᱜᱮ ᱛᱤᱧᱟᱹ ᱢᱩᱪᱟᱹᱫ ᱠᱟᱛᱷᱟ᱾ ᱪᱚᱞᱚ ᱩᱥᱟᱹᱨᱟ᱾ ᱤᱧᱤᱧ ᱢᱮᱛᱟᱢ ᱠᱟᱱᱟ, ᱟᱢ ᱵᱟᱵᱟᱣᱟᱜ ᱠᱟᱛᱷᱟ ᱟᱸᱡᱚᱢ ᱢᱮ ᱵᱮᱴᱟ, ᱚᱱᱠᱟ ᱫᱚ ᱵᱟᱠᱚ ᱢᱮᱱᱟ᱾ ᱤᱧ ᱪᱮᱛᱟᱱ ᱨᱮ ᱯᱟᱹᱛᱭᱟᱹᱣ ᱫᱚᱦᱚᱭ ᱵᱤᱱ, ᱤᱧ ᱡᱟᱦᱟᱱᱟᱜ ᱵᱟᱹᱲᱤᱡ ᱵᱟᱹᱧ ᱦᱩᱭ ᱦᱚᱪᱚᱣᱟᱜᱼᱟ᱾ ᱟᱸᱡᱚᱢ ᱠᱮᱜᱼᱟᱢ? ᱟᱸᱡᱚᱢ ᱠᱮᱜᱼᱟᱢ ᱦᱚᱯᱚᱱ ᱢᱮᱭᱟᱜ ᱠᱟᱛᱷᱟ? ᱪᱮᱫ ᱮ ᱢᱮᱱ ᱠᱮᱜᱼᱟ? ᱱᱩᱭᱟᱜ ᱠᱚᱨᱢᱚ ᱜᱮ ᱡᱩᱫᱤ ᱠᱷᱟᱨᱟᱯ ᱛᱟᱭᱟ, ᱮᱱᱠᱷᱟᱱ ᱟᱫᱚ ᱪᱮᱫ? ᱚᱠᱟᱭᱮᱱᱟ ᱠᱚ? ᱡᱚᱦᱟᱨ ᱜᱮ, ᱩᱱᱠᱩ ᱫᱚ ᱪᱮᱛᱟᱱ ᱨᱮ ᱢᱮᱱᱟᱜ ᱠᱚᱣᱟ᱾ ᱤᱱ ᱦᱤᱞᱳᱜ ᱨᱟᱹᱜᱤ ᱠᱟᱛᱮ ᱠᱚ ᱪᱟᱞᱟᱣᱮᱱᱟ ᱢᱮᱱᱛᱮ ᱪᱮᱫ ᱩᱱᱠᱩ ᱟᱢᱟᱜ ᱵᱟᱹᱲᱤᱡ ᱠᱚ ᱠᱷᱚᱡᱚᱜ ᱠᱟᱱᱛᱮ? ᱩᱱᱠᱩ ᱫᱚ ᱟᱫᱚᱢ ᱪᱤᱠᱟᱹ ᱠᱚᱣᱟ? ᱡᱟᱶᱟᱭ ᱛᱚ ᱟᱵᱚ ᱥᱟᱶ ᱨᱮ ᱢᱮᱱᱟᱭᱟ᱾ ᱦᱮᱞᱳ᱾ ᱟᱨᱮ ᱟᱹᱵᱤᱱ, ᱫᱮᱞᱟ ᱫᱮᱞᱟ ᱱᱚᱛᱮ ᱜᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱢᱟ ᱫᱩᱲᱩᱵ ᱵᱤᱱ᱾ I have a good news for you. ᱟᱪᱪᱷᱟ, ᱥᱟᱹᱨᱤ ᱪᱮᱛᱟ? ᱢᱚᱫᱷᱩ, ᱟᱢ ᱵᱤᱨ ᱨᱮ ᱡᱟᱦᱟᱸᱢ ᱧᱮᱞ ᱟᱠᱟᱜᱼᱟ ᱟᱨ ᱨᱤᱥᱟᱨᱪ ᱨᱮ ᱡᱟᱦᱟᱸᱢ ᱚᱞ ᱟᱠᱟᱜᱼᱟ, ᱥᱟᱹᱨᱤ ᱜᱮ ᱥᱟᱨᱦᱟᱣ ᱞᱮᱠᱟᱱᱟ᱾ ᱛᱮᱦᱮᱧ ᱦᱟᱹᱵᱤᱡ ᱛᱮ ᱚᱠᱚᱭ ᱦᱚᱸ ᱱᱚᱣᱟ ᱫᱚ ᱵᱟᱠᱚ ᱛᱚᱨᱟᱣ ᱟᱠᱟᱜᱼᱟ᱾ ᱟᱢᱤᱧ ᱥᱟᱨᱦᱟᱣᱮᱫ ᱢᱮᱭᱟ᱾ It's a great achievement. ᱟᱢ ᱚᱠᱟ ᱜᱮᱭᱟᱱᱮᱢ ᱟᱨᱡᱟᱣ ᱟᱠᱟᱜᱼᱟ, ᱱᱚᱣᱟ ᱫᱚ ᱫᱤᱥᱚᱢ ᱦᱚᱲ ᱞᱟᱜᱟᱫ ᱟᱹᱰᱤ ᱜᱚᱨᱚᱵᱽ ᱨᱮᱱᱟᱜ ᱠᱟᱛᱷᱟ᱾ ᱥᱟᱭᱮᱱᱥ ᱚᱨᱜᱟᱱᱟᱭᱡᱮᱥᱚᱱ ᱡᱩᱫᱤ ᱠᱚ ᱵᱟᱰᱟᱭ ᱧᱟᱢᱟ, ᱮᱱᱠᱷᱟᱱ ᱡᱷᱚᱛᱚ ᱫᱤᱥᱚᱢ ᱦᱚᱲ ᱨᱟᱹᱥᱠᱟᱹ ᱛᱮᱠᱚ ᱪᱟᱯᱮ ᱪᱟᱵᱟᱜᱼᱟ᱾ ᱟᱢᱮᱢ ᱧᱮᱞᱟ ᱢᱚᱫᱷᱩ, you will get an international fan. Yes, exactly, Professor. ᱟᱹᱵᱤᱱ ᱫᱚ ᱴᱷᱤᱠ ᱵᱤᱱ ᱢᱮᱱ ᱟᱠᱟᱫᱼᱟ᱾ ᱴᱷᱤᱠ ᱵᱤᱱ ᱞᱟᱹᱭ ᱠᱟᱜᱼᱟ᱾ ᱱᱚᱣᱟ ᱨᱤᱥᱟᱨᱪ ᱤᱫᱤ ᱠᱟᱛᱮ ᱡᱷᱚᱛᱚ ᱦᱚᱲ ᱵᱟᱰᱟᱭ ᱦᱚᱪᱚ ᱞᱟᱹᱠᱛᱤ᱾ ᱥᱟᱨ, ᱟᱹᱵᱤᱱ ᱩᱥᱟᱹᱨᱟ ᱠᱚᱱᱯᱷᱟᱨᱮᱱᱥ ᱮᱨᱮᱧᱡᱽ ᱵᱤᱱ᱾ ᱱᱚᱰᱮ ᱥᱮᱴᱮᱨ ᱞᱟᱜᱟᱫ ᱥᱟᱱᱟᱢ ᱠᱚᱜᱮᱧ ᱥᱟᱨᱦᱟᱣᱮᱫ ᱯᱮᱭᱟ᱾ ᱵᱤᱧ ᱫᱚᱠᱚ ᱵᱚᱸᱜᱟ ᱠᱟᱱᱟ, ᱱᱚᱣᱟ ᱠᱟᱛᱷᱟ ᱫᱚ ᱥᱟᱹᱨᱤ᱾ ᱢᱚᱫᱷᱩᱢᱚᱛᱤ ᱨᱤᱥᱟᱨᱪ ᱠᱟᱛᱮ ᱧᱮᱞ ᱟᱠᱟᱫᱼᱟᱭ, ᱱᱚᱣᱟ ᱫᱚ ᱮᱠᱟᱞ ᱥᱟᱹᱨᱤ ᱠᱟᱱ ᱜᱮᱭᱟ᱾ ᱢᱟᱹᱭ ᱢᱚᱫᱷᱩᱢᱚᱛᱤ ᱢᱟᱱᱰᱤ ᱵᱤᱨ ᱨᱮ ᱥᱮᱱ ᱠᱟᱛᱮ ᱵᱤᱧᱟᱜ ᱱᱟᱱᱟ ᱦᱩᱱᱟᱹᱨ ᱠᱟᱛᱷᱟᱭ ᱵᱟᱰᱟᱭ ᱟᱹᱜᱩ ᱟᱠᱟᱫᱼᱟ᱾ ᱟᱨ ᱵᱤᱧ ᱥᱟᱥᱛᱚᱨ ᱦᱚᱸᱭ ᱛᱚᱞᱟᱥ ᱧᱟᱢ ᱟᱠᱟᱫᱼᱟ᱾ ᱵᱟᱰᱟᱭᱟᱯᱮ? ᱠᱷᱟᱹᱞᱤ ᱠᱟᱛᱷᱟ, ᱮᱠᱫᱚᱢ ᱠᱷᱟᱹᱞᱤ ᱠᱟᱛᱷᱟ᱾ ᱵᱚᱸᱜᱟ ᱵᱤᱧ ᱴᱤᱧ ᱪᱤᱞᱤ ᱦᱚᱸ ᱵᱟᱹᱱᱩᱜ ᱠᱚᱣᱟ᱾ ᱱᱚᱣᱟ ᱠᱚᱫᱚ ᱦᱚᱲ ᱮᱲᱮ ᱠᱟᱛᱷᱟ, ᱦᱚᱲ ᱵᱷᱤᱲᱠᱟᱹᱣ ᱠᱟᱛᱷᱟ᱾ I don't believe all these things. No, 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 no. ᱚᱠᱟ ᱞᱟᱜᱟᱫ ᱛᱮ ᱱᱚᱣᱟ ᱥᱮᱢᱤᱱᱟᱨ ᱦᱚᱦᱚ ᱟᱠᱟᱱᱟ, ᱚᱱᱟ ᱤᱫᱤ ᱠᱟᱛᱮ ᱢᱚᱫᱷᱩᱢᱚᱛᱤ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱᱟ᱾ ᱥᱟᱱᱟᱢ ᱠᱚᱜᱮ ᱤᱧᱟᱹᱜ ᱡᱚᱦᱟᱨ᱾ ᱤᱧ ᱫᱚ ᱨᱤᱯᱳᱨᱴᱟᱨ ᱫᱚᱧ ᱵᱟᱝ ᱠᱟᱱᱟ᱾ ᱤᱧ ᱛᱷᱤᱥᱤᱥ ᱥᱟᱵᱢᱤᱴ ᱠᱟᱛᱮ ᱡᱚᱠᱷᱚᱱ ᱵᱤᱨ ᱛᱤᱧ ᱪᱟᱞᱟᱣ ᱮᱱᱟ, ᱚᱸᱰᱮᱧ ᱵᱟᱲᱟᱭ ᱧᱟᱢ ᱠᱮᱜᱼᱟ ᱡᱮ ᱪᱮᱫ ᱮᱢ ᱵᱟᱲᱟᱭ ᱧᱟᱢ ᱠᱮᱜᱼᱟ? ᱢᱟᱲᱟᱝ ᱡᱚᱱᱚᱢ ᱨᱤᱱᱤᱡ ᱵᱤᱧ ᱵᱚᱸᱜᱟ ᱤᱧ ᱱᱚᱣᱟ ᱡᱚᱱᱚᱢ ᱨᱮ ᱯᱩᱸᱰ ᱟᱭᱟᱝ ᱨᱩᱯ ᱛᱮ ᱯᱟᱸᱡᱟ ᱵᱟᱲᱟᱧ ᱠᱟᱱᱟᱭ᱾ ᱱᱚᱣᱟ ᱡᱚᱱᱚᱢ ᱨᱮ ᱯᱟᱸᱡᱟ ᱵᱟᱲᱟᱭᱮᱫ ᱢᱮᱭᱟᱭ? ᱞᱟᱦᱟ ᱡᱚᱱᱚᱢ ᱨᱮᱫᱚ ᱪᱮᱫ ᱟᱢ ᱥᱚᱜᱟᱜ ᱫᱚᱭ ᱦᱤᱲᱤᱧ ᱞᱮᱭᱟ ᱡᱮ ᱱᱚᱣᱟ ᱡᱚᱱᱚᱢ ᱨᱮ ᱟᱢ ᱥᱚᱜᱟᱜ ᱮ ᱦᱮᱡ ᱟᱠᱟᱱᱟ? ᱟᱢᱟᱜ ᱚᱱᱟ ᱢᱚᱱᱮᱨ ᱢᱚᱛᱚ ᱠᱟᱹᱦᱱᱤ ᱟᱸᱡᱚᱢ ᱦᱚᱪᱚ ᱞᱟᱹᱜᱤᱫ ᱟᱢ ᱱᱚᱰᱮᱢ ᱦᱚᱦᱚ ᱟᱠᱟᱫ ᱞᱮᱭᱟ? ᱪᱮᱞᱮ ᱵᱚᱭᱦᱟ ᱠᱚ, ᱱᱚᱣᱟ ᱠᱟᱛᱷᱟ ᱟᱯᱮ ᱯᱮ ᱯᱟᱹᱛᱭᱟᱹᱜ ᱠᱟᱱᱟ? ᱟᱸᱡᱚᱢ ᱠᱮᱜ ᱟᱢ ᱛᱚ? ᱱᱤᱛ ᱦᱚᱸ ᱟᱢᱟᱜ ᱠᱟᱹᱦᱱᱤ ᱞᱮ ᱟᱸᱡᱚᱢᱟ᱾ ᱟᱪᱪᱷᱟ ᱭᱳ, ᱢᱤᱫᱴᱟᱝ ᱠᱟᱛᱷᱟᱧ ᱠᱩᱞᱤ ᱢᱮᱭᱟ᱾ ᱞᱟᱹᱭ ᱢᱮᱥᱮ, ᱩᱱᱤ ᱵᱤᱧ ᱟᱢ ᱪᱮᱫᱟᱜ ᱵᱟᱭ ᱥᱚᱜᱟ ᱟᱠᱟᱫ ᱢᱮᱭᱟ? ᱥᱮ ᱟᱢ ᱡᱟᱦᱟᱱ ᱡᱟᱹᱫᱩ ᱟᱢᱮ ᱵᱟᱧᱪᱟᱣᱮᱫ ᱢᱮᱭᱟ? ᱵᱤᱨ ᱨᱤᱱᱤᱡ ᱫᱷᱚᱨᱚᱢ ᱜᱩᱨᱩ ᱱᱚᱣᱟ ᱢᱟᱹᱫᱟᱹᱞᱤ ᱮᱢ ᱡᱚᱠᱷᱚᱡ ᱮ ᱞᱟᱹᱭ ᱟᱹᱫᱤᱧ ᱛᱟᱦᱮᱸᱫ, ᱱᱚᱣᱟᱢ ᱦᱚᱨᱚᱜ ᱠᱟᱜ ᱠᱷᱟᱱ ᱪᱤᱞᱤ ᱵᱤᱧ ᱦᱚᱸ ᱟᱢ ᱫᱚ ᱵᱟᱠᱚ ᱡᱚᱴᱮᱫ ᱫᱟᱲᱮᱭᱟᱢᱟ᱾ ᱚᱱᱟᱛᱤᱧ ᱦᱚᱨᱚᱜ ᱟᱠᱟᱜᱼᱟ᱾ ᱢᱟᱹᱫᱟᱹᱞᱤ ᱠᱟᱛᱷᱟ ᱫᱚ ᱢᱚᱴᱷᱮ ᱟᱞᱚᱢ ᱞᱟᱹᱭᱟ, ᱟᱨ ᱵᱟᱝᱠᱷᱟᱱ ᱦᱚᱲ ᱠᱚᱠᱚ ᱞᱟᱸᱫᱟᱢ ᱫᱚ᱾ ᱱᱚᱜᱼᱚᱭ ᱧᱮᱞ ᱢᱮ, ᱤᱧᱟᱜ ᱛᱤ ᱯᱷᱟᱸᱠᱟ ᱜᱮᱭᱟ᱾ ᱱᱤᱛ ᱜᱮ ᱦᱤᱡᱩᱜᱼᱟ ᱰᱩᱢᱨᱟᱹ᱾ ᱦᱟᱴᱟᱣ ᱡᱚᱵᱨᱟ ᱫᱮᱞᱟ ᱠᱟᱵᱨᱟ, ᱦᱩᱥ᱾ ᱱᱚᱜᱼᱚᱭ ᱧᱮᱞ ᱢᱮ ᱢᱟᱹᱫᱟᱹᱞᱤ, ᱦᱮᱡ ᱩᱛᱟᱹᱨ ᱮᱱᱟ᱾ ᱧᱮᱞ ᱢᱮ, ᱧᱮᱞ ᱢᱮ, ᱧᱮᱞ ᱠᱮᱜ ᱟᱢ ᱛᱚ? ᱤᱧ ᱡᱟᱦᱟᱸᱧ ᱞᱟᱹᱭᱮᱜᱼᱟ, ᱚᱱᱟ ᱠᱟᱹᱴᱤᱡ ᱵᱩᱡᱷᱟᱹᱣ ᱨᱮᱭᱟᱜ ᱨᱤᱠᱟᱹᱭ ᱵᱤᱱ᱾ ᱪᱮᱫ ᱚᱱᱟ ᱛᱮᱞᱮ ᱵᱩᱡᱷᱟᱹᱣᱟ? ᱮᱱ ᱠᱟᱱᱟ ᱛᱮᱫᱚ ᱪᱮᱫ ᱦᱚᱸ ᱵᱟᱞᱮ ᱵᱩᱡᱷᱟᱹᱣᱟ᱾ ᱯᱨᱚᱢᱟᱱ ᱩᱫᱩᱜ ᱟᱞᱮ ᱢᱮ, ᱯᱨᱚᱢᱟᱱ᱾ ᱪᱮᱫ ᱮᱢ ᱠᱚᱭᱚᱜ ᱠᱮᱜᱼᱟ? ᱯᱨᱚᱢᱟᱱ ᱩᱫᱩᱜ ᱟᱞᱮ ᱢᱮ᱾ ᱠᱚᱭᱚᱜ ᱵᱚᱠᱟ᱾ ᱪᱮᱫ? VCD ᱪᱟᱹᱞᱩᱭ ᱢᱮ᱾ ᱦᱮᱸ? ᱟᱨᱮ ᱧᱮᱞ ᱯᱮ, ᱧᱮᱞ ᱯᱮ, ᱧᱮᱞ ᱯᱮ᱾ ᱱᱚᱣᱟ ᱨᱮᱢᱟ ᱪᱮᱫ ᱦᱚᱸ ᱵᱟᱝ ᱧᱮᱞᱚᱜ ᱠᱟᱱᱟ᱾ ᱟᱯᱮ ᱜᱮ ᱦᱮᱡ ᱠᱟᱛᱮ ᱧᱮᱞ ᱯᱮ᱾ ᱟᱞᱮ ᱫᱚ ᱪᱮᱫ ᱵᱚᱠᱟ ᱯᱮ ᱧᱟᱢ ᱠᱮᱫ ᱞᱮᱭᱟ? ᱵᱚᱠᱟ ᱯᱮ ᱵᱮᱱᱟᱣ ᱞᱮ ᱫᱚ? ᱦᱳᱭ ᱵᱤᱴᱤ, ᱴᱷᱤᱠ ᱜᱮ ᱞᱟᱹᱭᱮᱜᱼᱟᱭ, ᱪᱮᱫ ᱦᱚᱸ ᱵᱟᱝ ᱧᱮᱞᱚᱜ ᱠᱟᱱᱟ᱾ ᱯᱨᱚᱵᱤᱱ, ᱟᱢ ᱴᱷᱮᱱ ᱚᱠᱟ ᱯᱷᱳᱴᱳ ᱠᱚ ᱢᱮᱱᱟᱜᱼᱟ, ᱚᱱᱟ ᱩᱫᱩᱜ ᱟᱠᱚ ᱢᱮᱥᱮ᱾ ᱟᱯᱮ ᱫᱚ ᱪᱮᱫ ᱯᱮ ᱢᱚᱱᱮ ᱠᱮᱜᱼᱟ? ᱟᱞᱮ ᱫᱚ ᱱᱚᱰᱮ ᱡᱷᱚᱛᱚ ᱯᱟᱜᱽᱞᱟ ᱞᱮ ᱫᱩᱲᱩᱵ ᱟᱠᱟᱱᱟ᱾ ᱯᱩᱸᱰ ᱟᱭᱟᱝᱟᱜ ᱯᱷᱳᱴᱳ ᱢᱮᱱᱛᱮ ᱯᱩᱸᱰ ᱠᱟᱜᱚᱡᱽ ᱯᱮ ᱥᱟᱵ ᱟᱠᱟᱫ ᱞᱮᱭᱟ, ᱮᱱ ᱦᱚᱸᱞᱮ ᱛᱷᱤᱨ ᱠᱚᱜᱼᱟ ᱵᱟ, ᱦᱮᱸ? ᱪᱮᱫ ᱯᱮ ᱢᱚᱱᱮ ᱠᱮᱜᱼᱟ? ᱚᱱᱟ ᱞᱟᱜᱟᱫ ᱛᱮᱜᱮ ᱯᱷᱳᱴᱳ ᱞᱮ ᱩᱫᱩᱜ ᱟᱯᱮ ᱠᱟᱱ᱾ ᱦᱮᱸ, ᱟᱹᱰᱤ ᱵᱷᱟᱹᱜᱤ ᱯᱷᱳᱴᱳ ᱯᱮ ᱩᱫᱩᱜ ᱟᱞᱮ ᱠᱟᱱᱟ᱾ ᱦᱟᱸ, ᱧᱮᱞ ᱢᱮ, ᱜᱚᱴᱟ ᱫᱷᱟᱨᱮ ᱧᱮᱞ ᱢᱮ, ᱪᱮᱫ ᱦᱚᱸ ᱵᱟᱹᱪᱩᱜ᱾ ᱦᱟᱸ, ᱦᱟᱱᱟ ᱧᱮᱞ ᱢᱮ, ᱵᱮᱥ ᱴᱷᱤᱠ ᱧᱮᱞ ᱢᱮ᱾ ᱪᱮᱫ ᱢᱮᱱᱟᱜ ᱛᱮ ᱱᱚᱣᱟ ᱨᱮ? ᱪᱮᱫ ᱦᱚᱸ ᱵᱟᱹᱱᱩᱜ ᱟᱹᱱᱤᱡ᱾ ᱜᱤᱰᱤ ᱠᱟᱜ ᱯᱮ, ᱪᱟᱯᱟᱫ ᱜᱤᱰᱤ ᱠᱟᱜ ᱯᱮ, ᱟᱠᱚ ᱥᱮᱱ ᱜᱮ ᱪᱟᱯᱟᱫ ᱜᱤᱰᱤ ᱠᱟᱜ ᱯᱮ᱾ ᱟᱨᱮ, ᱤᱧ ᱪᱮᱛᱟᱱ ᱨᱮ ᱟᱞᱚᱯᱮ ᱪᱟᱯᱟᱫᱟ᱾ ᱭᱳ, ᱢᱟ ᱛᱚᱵᱮ ᱞᱮ ᱛᱟᱲᱟᱢᱮᱜᱼᱟ᱾ ᱟᱨᱮ ᱦᱟᱯᱮ, ᱦᱟᱯᱮ, ᱟᱨᱦᱚᱸ ᱪᱮᱫ ᱠᱚᱠᱚ ᱩᱫᱩᱜ ᱟᱵᱚᱱ ᱠᱟᱱᱟ, ᱧᱮᱞ ᱞᱮ ᱛᱟᱠᱚ ᱜᱮᱵᱚᱱ᱾ ᱪᱮᱫ ᱯᱮ ᱩᱫᱩᱜ ᱟᱞᱮ ᱞᱟᱹᱜᱤᱫ ᱛᱮ ᱱᱩᱱᱟᱹᱝ ᱦᱚᱲ ᱯᱮ ᱡᱟᱣᱨᱟ ᱟᱠᱟᱫ ᱞᱮᱭᱟ? ᱦᱮᱸ? ᱢᱚᱱᱮ ᱞᱮᱫ ᱛᱟᱦᱮᱸ ᱞᱮ ᱱᱚᱣᱟ ᱥᱮᱢᱤᱱᱟᱨ ᱨᱮ ᱡᱟᱦᱟᱱᱟᱜ ᱵᱩᱜᱤᱭᱟᱜ ᱞᱮ ᱧᱮᱞᱟ, ᱢᱮᱱᱠᱷᱟᱱ ᱱᱤᱛᱚᱜ ᱢᱟᱞᱮ ᱧᱮᱞᱟ ᱡᱷᱚᱛᱚ ᱩᱞᱴᱟᱹ᱾ ᱱᱚᱜᱼᱚ ᱱᱚᱣᱟ ᱠᱚ ᱧᱮᱞ ᱦᱚᱪᱚ ᱞᱟᱹᱜᱤᱫ ᱜᱮ ᱱᱚᱰᱮ ᱯᱮ ᱦᱚᱦᱚ ᱟᱠᱟᱫ ᱞᱮᱭᱟ? ᱱᱚᱰᱮ ᱢᱟᱧ ᱧᱮᱞᱮᱜᱼᱟ ᱵᱮᱯᱟᱨᱴᱟ ᱢᱟ ᱡᱚᱛᱚ ᱜᱚᱱᱰᱚᱜᱳᱞ ᱥᱚᱱᱰᱚᱜᱳᱞ ᱪᱟᱵᱟ ᱟᱠᱟᱱᱟ᱾ ᱢᱚᱱᱮ ᱦᱩᱭᱩᱜ ᱠᱟᱱᱟ ᱵᱮᱯᱟᱨᱴᱟ ᱢᱟ ᱮᱴᱟᱜ ᱜᱮᱭᱟ᱾ ᱟᱢ ᱱᱚᱰᱮ ᱟᱞᱮ ᱦᱚᱦᱚ ᱡᱟᱣᱨᱟ ᱠᱟᱛᱮ ᱪᱮᱫ ᱮᱢ ᱩᱫᱩᱜ ᱟᱞᱮ ᱞᱟᱹᱜᱤᱫ, ᱦᱮᱸ? ᱟᱞᱮ ᱫᱚ ᱪᱤᱞᱤ ᱯᱮ ᱢᱚᱱᱮ ᱟᱠᱟᱫ ᱞᱮᱭᱟ? ᱟᱯᱮ ᱴᱷᱮᱱ ᱡᱚᱠᱷᱚᱱ ᱯᱨᱩᱯᱷ ᱵᱟᱹᱱᱩᱜ ᱟᱹᱱᱤᱡ, ᱥᱮᱢᱤᱱᱟᱨ ᱦᱚᱞ ᱨᱮᱱᱟᱜ ᱠᱳᱱᱳ ᱢᱟᱱᱮ ᱢᱮᱱᱟᱜᱼᱟ? ᱠᱷᱟᱹᱞᱤ ᱱᱟ ᱟᱞᱮ ᱯᱮ ᱫᱩᱲᱩᱵ ᱦᱚᱪᱚ ᱟᱠᱟᱫ ᱞᱮ ᱫᱚ᱾ ᱟᱪᱪᱷᱟ ᱠᱟᱫᱩ ᱵᱷᱟᱹᱭ, ᱠᱟᱛᱷᱟ ᱵᱟᱹᱲᱛᱤ ᱠᱟᱛᱮ ᱪᱮᱫ ᱞᱟᱵᱷ ᱢᱮᱱᱟᱜᱼᱟ? ᱱᱚᱰᱮ ᱠᱷᱚᱱ ᱥᱟᱦᱟ ᱞᱮᱱᱠᱷᱟᱱ ᱜᱮ ᱜᱟᱱᱚᱜᱚᱜᱼᱟ᱾ ᱦᱳᱭ, ᱪᱚᱞᱚ, ᱪᱚᱞᱚ, ᱡᱚᱛᱚ ᱠᱚ ᱫᱮᱞᱟ ᱵᱚᱱ᱾ ᱟᱯᱮ ᱡᱚᱛᱚ ᱦᱚᱲ ᱫᱩᱲᱩᱵ ᱞᱮᱱ ᱯᱮ, ᱤᱧᱟᱜ ᱠᱟᱛᱷᱟ ᱠᱟᱹᱴᱤᱡ ᱟᱸᱡᱚᱢ ᱞᱮᱯᱮ ᱯᱞᱤᱡ᱾ ᱟᱸᱡᱚᱢ ᱞᱮᱛᱟᱭ ᱜᱮᱵᱚᱱ᱾ ᱤᱧ ᱦᱚᱸ ᱵᱟᱹᱧ ᱯᱟᱹᱛᱭᱟᱹᱜ ᱠᱟᱱ ᱛᱟᱦᱮᱸᱫ, ᱚᱱᱟᱛᱮ ᱤᱧ ᱚᱸᱰᱮ ᱵᱷᱤᱰᱤᱭᱳᱧ ᱥᱩᱴ ᱞᱮᱜᱼᱟ᱾ ᱢᱮᱱᱠᱷᱟᱱ ᱟᱯᱮ ᱠᱚ ᱩᱫᱩᱜ ᱞᱟᱦᱟ ᱨᱮᱜᱮ ᱯᱩᱸᱰ ᱟᱭᱟᱝ ᱟᱡᱟᱜ ᱵᱚᱸᱜᱟ ᱫᱟᱲᱮᱛᱮ ᱚᱱᱟ ᱵᱷᱤᱰᱤᱭᱳ ᱥᱩᱴ ᱮ ᱪᱟᱱ ᱠᱮᱜᱼᱟ᱾ ᱵᱟᱦ, ᱪᱮᱫ ᱪᱚᱨᱚᱠ ᱞᱟᱹᱴᱩ ᱞᱟᱹᱴᱩᱭ ᱵᱷᱟᱥᱚᱱ ᱟᱵᱚᱱ ᱠᱟᱱᱟ᱾ ᱟᱵᱚ ᱞᱟᱹᱜᱤᱫ ᱛᱮ ᱵᱷᱤᱰᱤᱭᱳ ᱥᱩᱴᱤᱝ ᱠᱟᱛᱮ ᱟᱹᱜᱩ ᱞᱮᱫ ᱛᱟᱦᱮᱸᱫ, ᱚᱱᱟ ᱯᱩᱸᱰ ᱟᱭᱟᱝ ᱮ ᱪᱷᱟᱱ ᱜᱚᱫ ᱠᱟᱫᱟ᱾ ᱪᱮᱫ ᱮ ᱠᱟᱛᱷᱟᱭᱮᱜᱼᱟ? ᱥᱟᱨ, ᱱᱩᱠᱩ ᱠᱚ ᱯᱟᱹᱛᱭᱟᱹᱣ ᱦᱚᱪᱚ ᱞᱟᱹᱜᱤᱫ ᱛᱮᱠᱷᱟᱱ ᱤᱧ ᱱᱚᱣᱟ ᱢᱟᱫᱽᱞᱤᱧ ᱨᱟᱲᱟ ᱜᱤᱰᱤ ᱠᱟᱜᱼᱟ, ᱥᱟᱨ᱾ ᱵᱟᱝᱟ ᱢᱚᱫᱷᱩ, ᱱᱚᱣᱟ ᱫᱚ ᱪᱮᱫ ᱮᱢ ᱪᱤᱠᱟᱹᱭᱟ? ᱢᱚᱫᱷᱩ, ᱱᱩᱠᱩᱣᱟᱜ ᱠᱟᱛᱷᱟ ᱛᱮ ᱟᱢ ᱫᱚ ᱢᱟᱫᱽᱞᱤ ᱟᱞᱚᱢ ᱨᱟᱲᱟᱭᱟ᱾ ᱱᱚᱣᱟ ᱢᱟᱫᱽᱞᱤᱢ ᱨᱟᱲᱟ ᱜᱤᱰᱤ ᱞᱮᱠᱷᱟᱱ ᱯᱩᱸᱰ ᱟᱭᱟᱝ ᱮ ᱥᱚᱜᱟᱜ ᱢᱮ ᱫᱚ᱾ ᱦᱮᱸ? ᱢᱤᱫ ᱢᱤᱱᱤᱴ, ᱛᱟᱹᱵᱤᱡ ᱟᱞᱚᱢ ᱨᱟᱲᱟᱭᱟ, ᱵᱟᱝᱠᱷᱟᱱ ᱵᱤᱧᱮ ᱜᱮᱨ ᱢᱮ ᱫᱚ᱾ ᱪᱮᱫ ᱥᱤᱱ ᱠᱚ ᱪᱟᱹᱞᱩ ᱟᱠᱟᱫᱼᱟ, ᱧᱮᱞᱮᱫ ᱯᱮ? ᱟᱨᱮ, ᱱᱩᱠᱩ ᱫᱚ ᱟᱵᱚ ᱡᱟᱛᱨᱟ ᱠᱚ ᱩᱫᱩᱜ ᱟᱵᱚᱱ ᱠᱟᱱᱟ, ᱡᱟᱛᱨᱟ᱾ ᱱᱩᱠᱩ ᱫᱚ ᱱᱚᱰᱮ ᱠᱷᱚᱱᱟᱜ ᱞᱟᱜᱟ ᱠᱚᱯᱮ, ᱞᱟᱜᱟ ᱠᱚᱯᱮ᱾ ᱡᱟᱦᱟᱱᱟᱜ ᱜᱮᱠᱚ ᱩᱫᱩᱜ ᱟᱵᱚᱱᱟ, ᱚᱱᱟ ᱜᱮ ᱟᱵᱚ ᱵᱚᱱ ᱵᱟᱛᱟᱣᱟ ᱥᱮ ᱪᱮᱫ? ᱤᱧᱟᱹᱜ ᱠᱟᱛᱷᱟ ᱵᱟᱛᱟᱣ ᱯᱮ, ᱟᱯᱮ ᱡᱟᱛᱨᱟ ᱚᱯᱮᱨᱟ ᱯᱟᱨᱴᱤ ᱵᱮᱱᱟᱣ ᱯᱮ᱾ ᱤᱱᱟᱹ ᱠᱷᱟᱱ ᱜᱮ ᱟᱹᱰᱤ ᱜᱟᱱ ᱦᱚᱲ ᱯᱮ ᱠᱩᱥᱤ ᱦᱚᱪᱚ ᱠᱚᱣᱟ, ᱵᱩᱡᱷᱟᱹᱣ ᱠᱮᱜᱼᱟ ᱯᱮ? ᱢᱚᱫᱷᱩ, ᱡᱷᱚᱛᱚ ᱦᱚᱲ ᱥᱟᱢᱟᱝ ᱨᱮ ᱥᱟᱹᱨᱤ ᱯᱨᱚᱢᱟᱱ ᱦᱩᱭᱩᱜ ᱛᱟᱵᱚᱱᱟ᱾ ᱦᱳᱭ ᱥᱟᱨ, ᱱᱩᱠᱩ ᱤᱧᱤᱧ ᱩᱫᱩᱜ ᱟᱠᱚ ᱜᱮᱭᱟ᱾ ᱢᱮᱱᱠᱷᱟᱱ ᱱᱚᱣᱟ ᱫᱚ ᱟᱞᱚᱢ ᱨᱟᱲᱟᱭᱟ᱾ ᱥᱟᱨ, ᱩᱫᱩᱜ ᱟᱠᱚᱣᱟᱹᱧ᱾ ᱱᱚᱣᱟ ᱵᱤᱜᱽᱜᱟᱱ ᱡᱩᱜᱽ ᱨᱮᱦᱚᱸ ᱵᱚᱸᱜᱟ ᱢᱮᱱᱟᱜ ᱠᱚᱣᱟ ᱢᱮᱱᱛᱮ ᱱᱩᱠᱩ ᱤᱧᱤᱧ ᱵᱟᱲᱟᱭ ᱦᱚᱪᱚ ᱠᱚᱜᱮᱭᱟ᱾ ᱚᱱᱟᱛᱮ ᱤᱧᱟᱹᱜ ᱡᱤᱣᱤ ᱪᱟᱞᱟᱜ ᱠᱷᱟᱱ ᱪᱟᱞᱟᱣ ᱦᱚᱪᱚᱱ᱾ ᱮᱱᱛᱮ ᱨᱮᱦᱚᱸ ᱤᱧ ᱱᱩᱠᱩᱧ ᱯᱟᱹᱛᱭᱟᱹᱣ ᱦᱚᱪᱚ ᱠᱚᱜᱮᱭᱟ᱾ ᱚᱱᱟᱛᱮ ᱯᱩᱸᱰ ᱟᱭᱟᱝ ᱥᱚᱜᱟ ᱟᱠᱷᱟᱱᱮ ᱥᱚᱜᱟ ᱤᱧᱟ᱾ ᱛᱚᱵᱮ ᱟᱱᱟᱜ ᱱᱩᱠᱩ ᱫᱚᱠᱚ ᱯᱟᱹᱛᱭᱟᱹᱜᱼᱟ᱾ ᱯᱞᱤᱡ ᱢᱚᱫᱷᱩ, ᱱᱚᱣᱟ ᱫᱚ ᱟᱞᱚᱢ ᱨᱟᱲᱟᱭᱟ᱾ ᱟᱞᱚᱢ ᱢᱟᱱᱟᱧᱟ ᱥᱟᱨ, ᱟᱞᱚᱢ ᱢᱟᱱᱟᱧᱟ᱾ ᱢᱚᱫᱷᱩ, ᱯᱞᱤᱡ᱾ ᱠᱟᱛᱷᱟ ᱵᱩᱡᱷᱟᱹᱣ ᱢᱮ ᱯᱨᱚᱵᱤᱱ, ᱱᱩᱠᱩ ᱫᱚ ᱤᱧᱤᱧ ᱩᱫᱩᱜ ᱟᱠᱚ ᱜᱮᱭᱟ᱾ ᱧᱮᱞ ᱯᱮ, ᱧᱮᱞ ᱯᱮ, ᱤᱧ ᱱᱤᱛ ᱜᱮ ᱱᱚᱣᱟ ᱢᱟᱹᱫᱽᱞᱤ ᱱᱚᱣᱟ ᱛᱤ ᱠᱷᱚᱡᱟᱜ ᱤᱧ ᱨᱟᱲᱟᱭᱮᱜᱼᱟ᱾ ᱯᱩᱸᱰ ᱟᱭᱟᱝ ᱦᱮᱡ ᱠᱟᱛᱮ ᱟᱯᱮ ᱠᱚ ᱥᱟᱢᱟᱝ ᱨᱮ ᱥᱚᱜᱟ ᱤᱧᱟᱭ᱾ ᱛᱚᱵᱮ ᱟᱱᱟᱝ ᱯᱮ ᱯᱟᱹᱛᱭᱟᱹᱜᱼᱟ᱾